ᱥᱟᱱᱟᱢ ᱠᱚᱜᱮ ᱡᱚᱦᱟᱨ᱾ ᱧᱮᱞᱮᱫ ᱠᱟᱱᱟ ᱯᱮ ᱛᱚ? ᱪᱮᱫ ᱞᱮᱠᱟ? ᱢᱟᱱᱮ ᱨᱚᱯᱚᱲ ᱞᱟᱹᱜᱤᱫ ᱫᱚ ᱚᱠᱛᱚ ᱦᱚᱸ ᱵᱟᱹᱪᱩᱜ᱾ ᱠᱟᱹᱢᱤ ᱨᱮ ᱛᱮᱦᱮᱧ ᱫᱚ ᱱᱟᱣᱟ ᱞᱩᱠ ᱧᱮᱞᱤᱧ ᱠᱟᱱᱟ ᱯᱮ᱾ ᱦᱚᱞᱟ ᱢᱟ ᱵᱟᱨᱮ ᱵᱷᱤᱰᱤᱭᱳ ᱢᱟ ᱵᱟᱯᱮ ᱧᱮᱞ ᱟᱠᱟᱫ, ᱢᱟᱱᱮ ᱧᱮᱞ ᱟᱠᱟᱫ ᱯᱮ ᱪᱮᱫᱠᱟ ᱟᱞᱮ ᱥᱟᱠᱨᱟᱛ ᱢᱟᱱᱟᱣ ᱠᱮᱜᱼᱟ ᱞᱮ᱾ ᱟᱨ ᱛᱮᱦᱮᱧ ᱫᱚ ᱯᱩᱨᱟᱹ ᱛᱮᱦᱮᱧ ᱫᱚ ᱯᱩᱨᱟᱹ ᱠᱟᱹᱢᱤ ᱨᱮ ᱯᱩᱨᱟᱹ ᱵᱤᱡᱤ ᱜᱤᱭᱟᱹᱧ᱾ ᱱᱤᱛ ᱫᱷᱟᱹᱵᱤᱡ ᱦᱳᱢ ᱴᱩᱨ ᱦᱚᱸ ᱟᱹᱣᱨᱤ ᱠᱚᱨᱟᱣ ᱟᱠᱟᱫ ᱞᱮ᱾ ᱱᱚᱣᱟ ᱠᱟᱹᱴᱤᱡ ᱪᱩᱞᱩᱝ ᱜᱟᱨᱰᱮᱱ ᱞᱟᱹᱜᱤᱫ ᱠᱚ ᱚᱸᱰᱮ ᱦᱟᱥᱟ ᱯᱮᱨᱮᱡᱮᱜᱼᱟ ᱞᱮ ᱥᱟᱶᱛᱮ ᱵᱷᱟᱹᱜᱽᱱᱟᱹ ᱠᱚᱲᱟ ᱟᱨ ᱵᱟᱵᱟ ᱛᱟᱞᱮ ᱡᱚᱛᱚ ᱦᱚᱲ ᱢᱮᱥᱟ ᱟᱠᱟᱱᱟ ᱞᱮ᱾ ᱱᱚᱣᱟ ᱵᱷᱤᱰᱤᱭᱳ ᱫᱚ ᱱᱚᱰᱮ ᱠᱷᱚᱱ ᱜᱮ ᱮᱛᱚᱦᱚᱵᱮᱜᱼᱟ ᱞᱮ ᱟᱨ ᱥᱚᱦᱟᱜᱤ ᱫᱚ ᱦᱟᱱᱛᱮ ᱨᱮ ᱪᱚᱸᱫᱟᱭᱮᱜᱼᱟᱭ᱾ ᱫᱤᱯᱤᱞ ᱜᱮ ᱵᱷᱟᱹᱜᱤ᱾ ᱤᱧ ᱫᱚ ᱫᱤᱯᱤᱞ ᱜᱮ ᱵᱷᱟᱹᱜᱤ᱾ ᱦᱮᱸ? ᱱᱚᱣᱟ ᱰᱟᱸᱰᱟ ᱠᱚ ᱦᱟᱹᱥᱩᱧᱟ᱾ ᱤᱧᱟᱹᱜ ᱡᱟᱹᱥᱛᱤ ᱵᱮᱱᱰ ᱚᱵᱷᱭᱟᱥ ᱵᱟᱹᱪᱩᱜᱼᱟ ᱟᱨ ᱛᱟᱭᱱᱚᱢ ᱛᱮ ᱥᱮ ᱰᱟᱸᱰᱟ ᱜᱮ ᱦᱟᱹᱥᱩᱧᱟ᱾ ᱥᱮ ᱟᱢ ᱱᱚᱣᱟ ᱴᱷᱤᱠ ᱜᱮᱭᱟ ᱛᱚ? ᱦᱮᱸ? ᱦᱳᱭ᱾ ᱢᱚᱡᱽ ᱜᱮ ᱫᱟᱠᱟ᱾ ᱵᱟᱦᱟ, ᱵᱚ, ᱵᱟᱦᱟ, ᱵᱚ, ᱵᱟᱦᱟ, ᱵᱚ, ᱵᱚ᱾ ᱵᱟᱦᱟ, ᱵᱚ, ᱵᱟ᱾ ᱵᱟᱦᱟ, ᱠᱤᱪᱷᱩ᱾ ᱟᱯᱮ ᱠᱚ ᱪᱮᱫᱠᱟ ᱥᱟᱠᱨᱟᱛ ᱵᱩᱡᱷᱟᱹᱣ ᱠᱮᱜᱼᱟ ᱯᱮ? ᱞᱟᱹᱭᱟᱹᱧ ᱯᱮ ᱱᱟᱦᱟᱜ ᱠᱚᱢᱮᱱᱴ ᱵᱚᱠᱥ ᱨᱮ᱾ ᱵᱷᱟᱹᱜᱽᱱᱟᱹ ᱠᱚᱲᱟ ᱛᱟᱹᱞᱤᱧ ᱢᱮᱥᱟ ᱠᱟᱱᱟᱞᱤᱧ᱾ ᱥᱟᱠᱨᱟᱛ ᱡᱚᱢ ᱠᱟᱛᱮ ᱦᱳᱭ, ᱦᱚᱞᱟ ᱫᱚ ᱵᱚᱰᱤ ᱯᱷᱚᱰᱤ ᱠᱟᱜ, ᱛᱮᱦᱮᱧ ᱫᱚ ᱠᱟᱹᱴᱤᱡ ᱚᱡᱽᱨᱟ ᱦᱩᱭᱩᱜ ᱠᱟᱱᱟ ᱠᱟᱹᱢᱤ ᱠᱟᱹᱢᱤ ᱛᱮ᱾ ᱥᱩᱠᱨᱤ ᱡᱤᱞ, ᱥᱤᱢ ᱡᱤᱞ ᱠᱚ ᱡᱚᱢ ᱠᱟᱛᱮ ᱯᱩᱨᱟᱹ ᱞᱟᱡ ᱠᱚ ᱯᱮᱨᱮᱡ ᱟᱠᱟᱫ ᱞᱮ, ᱚᱱᱟ ᱜᱮ ᱚᱡᱽᱨᱟᱭᱮᱫᱼᱟ ᱞᱮ ᱛᱮᱦᱮᱧ ᱫᱚ᱾ ᱟᱨ ᱦᱟᱹᱱᱤ, ᱦᱟᱹᱱᱤ, ᱦᱟᱹᱱᱤ᱾ ᱫᱮᱠᱷᱟᱭ ᱢᱮ ᱩᱱᱤ, ᱨᱩᱫᱨᱚ ᱫᱮᱠᱷᱟᱭ ᱢᱮ, ᱟᱹᱪᱩᱨᱚᱜ ᱠᱟᱱ ᱠᱮᱢᱮᱨᱟ ᱫᱮᱠᱷᱮ ᱟᱹᱵᱤᱱ ᱨᱮᱠᱚᱨᱰ ᱵᱤᱱ᱾ ᱛᱟᱹᱠᱤᱱ᱾ ᱳ ᱨᱩᱫᱨᱚ, ᱩᱱᱤ ᱦᱚᱸ ᱪᱷᱩᱴᱟᱹᱣ ᱟᱠᱟᱱᱟᱭ, ᱟᱞᱮ ᱦᱚᱸ ᱜᱚᱲᱚ ᱪᱷᱩᱴᱟᱹᱣ ᱟᱠᱟᱱ ᱛᱟᱞᱮᱭᱟ᱾ ᱟᱨ ᱦᱳᱢ ᱴᱩᱨ ᱱᱟᱦᱟᱜ ᱢᱤᱫᱴᱤᱡ ᱫᱮᱠᱷᱟᱣ ᱟᱯᱮᱭᱟᱹᱧ ᱱᱟᱦᱟᱜ, ᱚᱱᱟ ᱱᱤᱛ ᱫᱷᱟᱹᱵᱤᱡ ᱟᱹᱣᱨᱤ ᱦᱩᱭᱩᱜᱼᱟ᱾ ᱟᱨ ᱢᱟᱱᱮ ᱱᱤᱛ ᱫᱷᱟᱹᱵᱤᱡ ᱟᱹᱣᱨᱤ ᱠᱚᱢᱯᱞᱤᱴᱚᱜ ᱠᱷᱟᱹᱛᱤᱨ ᱛᱮᱜᱮ ᱠᱟᱹᱴᱤᱡ ᱪᱩᱞᱩᱝ ᱟᱹᱞᱤᱧ ᱦᱚᱸ ᱚᱠᱛᱚ ᱵᱟᱹᱞᱤᱧ ᱧᱟᱢ ᱟᱠᱟᱫ ᱞᱤᱧ, ᱚᱱᱟ ᱠᱷᱟᱹᱛᱤᱨ ᱛᱮ ᱠᱚᱢᱯᱞᱤᱴ ᱟᱹᱣᱨᱤ ᱦᱩᱭᱩᱜ ᱛᱟᱹᱞᱤᱧᱟ᱾ ᱱᱩᱭ ᱫᱚ ᱪᱚᱸᱫᱟ ᱪᱷᱩᱴᱟᱹᱣ ᱟᱠᱟᱱᱟᱭ᱾ ᱚᱱᱟ ᱜᱮᱫᱮᱜ᱾ ᱚ ᱦᱚᱸ᱾ ᱥᱚᱵᱽᱡᱤ ᱠᱚ᱾ ᱚ, ᱪᱚᱸᱫᱟ ᱫᱚ ᱱᱟᱛᱮ ᱨᱮ᱾ ᱱᱚᱣᱟ ᱫᱚ ᱪᱮᱫ ᱟᱲᱟᱜ? ᱟᱲᱟᱜ ᱠᱚ, ᱢᱩᱱᱜᱟᱹ ᱟᱲᱟᱜ᱾ ᱢᱩᱱᱜᱟᱹ ᱵᱟᱦᱟ ᱥᱮ? ᱚ, ᱛᱮᱦᱮᱧ ᱫᱚ ᱢᱩᱱᱜᱟᱹ ᱟᱲᱟᱜ ᱥᱟᱶᱛᱮ ᱢᱩᱱᱜᱟᱹ ᱵᱟᱦᱟ᱾ ᱦᱳᱭ᱾ ᱨᱚᱠᱚᱡ᱾ ᱦᱟᱱᱛᱮ ᱨᱮᱫᱚ ᱦᱟᱹᱠᱩ᱾ ᱚᱠᱟ ᱨᱚᱠᱚᱡ? ᱢᱮᱱᱟᱜ ᱜᱮᱭᱟ ᱨᱚᱠᱚᱡ᱾ ᱩᱱᱠᱩ ᱨᱚᱠᱚᱡ ᱟᱨ ᱠᱚ ᱟᱨ ᱱᱚᱜᱼᱚᱭ ᱩᱛᱩᱭᱮᱜᱼᱟ᱾ ᱟᱫᱚ ᱱᱚᱜᱼᱚ ᱱᱚᱝᱠᱟᱧ ᱛᱮᱭᱟᱨᱤᱧ ᱪᱷᱩᱴᱟᱹᱣ ᱟᱠᱟᱱ ᱜᱮᱭᱟ᱾ ᱟᱨ ᱱᱚᱣᱟ ᱫᱚ ᱦᱟᱹᱠᱩ ᱛᱟᱞᱮ᱾ ᱱᱚᱣᱟ ᱫᱚ ᱦᱟᱹᱠᱩ ᱠᱚ ᱦᱟᱹᱠᱩ ᱪᱷᱟᱸᱠᱟ ᱪᱟᱹᱞᱩ ᱠᱟᱱᱟ᱾ ᱦᱳᱭ᱾ ᱟᱞᱮ ᱫᱚ ᱦᱟᱱᱛᱮ ᱥᱯᱮᱥᱟᱞ ᱨᱚᱠᱚᱡ ᱵᱮᱱᱟᱣᱮᱜᱼᱟᱭ᱾ ᱦᱳᱭ᱾ ᱪᱮᱫ ᱵᱟᱝ ᱠᱷᱟᱨᱟᱯᱟ, ᱤᱧ ᱫᱚ ᱡᱷᱚᱛᱚ ᱜᱮᱫ ᱠᱟᱛᱮ ᱮᱢᱮᱫ ᱠᱚᱣᱟᱹᱧ᱾ ᱟᱨ ᱨᱚᱥᱩᱱ ᱫᱚ ᱵᱟᱝ ᱠᱷᱟᱸᱡᱚ ᱦᱩᱭᱩᱜᱼᱟ? ᱱᱤᱛᱚᱜ ᱪᱚᱸᱫᱟ ᱵᱟᱭ ᱵᱟᱲᱟᱭᱟ, ᱯᱷᱩᱝᱜᱽᱞᱤ ᱜᱮᱭᱟ, ᱚᱱᱟ ᱠᱷᱟᱹᱛᱤᱨ ᱛᱮ ᱪᱚᱸᱫᱟ ᱵᱟᱠᱚ ᱮᱢᱟᱭ ᱜᱮᱭᱟ ᱠᱚ᱾ ᱚᱱᱮ ᱟᱲᱟᱜ, ᱱᱚᱜᱼᱚᱭ ᱢᱩᱱᱜᱟᱹ ᱟᱲᱟᱜ ᱟᱨ ᱮᱭ ᱡᱮ ᱥᱯᱮᱥᱟᱞ ᱟᱲᱟᱜ᱾ ᱢᱩᱱᱜᱟᱹ ᱵᱟᱦᱟ᱾ ᱟᱹᱰᱤ ᱜᱮ ᱞᱟᱹᱭ ᱢᱮᱥᱮ᱾ ᱢᱩᱱᱜᱟᱹ ᱵᱟᱦᱟ᱾ ᱱᱚᱣᱟ ᱫᱚ ᱦᱩᱭᱩᱜ ᱠᱟᱱᱟ ᱢᱩᱱᱜᱟᱹ ᱵᱟᱦᱟᱴᱟ, ᱟᱨ ᱟᱲᱟᱜ ᱫᱚ ᱠᱟᱨᱩᱱᱰᱤ ᱟᱲᱟᱜ, ᱠᱟᱨᱫᱤ ᱟᱲᱟᱜ, ᱡᱚᱛᱚ ᱢᱮᱥᱟ ᱢᱮᱥᱤ ᱟᱲᱟᱜ ᱢᱮᱱᱟᱜᱼᱟ᱾ ᱚ, ᱤᱧ ᱫᱚ ᱞᱟᱹᱭ ᱠᱮᱜ ᱤᱧ ᱢᱩᱱᱜᱟᱹ ᱟᱲᱟᱜ, ᱢᱩᱱᱜᱟᱹ ᱵᱟᱦᱟ᱾ ᱪᱮᱫ ᱫᱚ ᱵᱟᱢ ᱵᱟᱰᱟᱭᱟ? ᱵᱟᱦᱟ, ᱢᱩᱱᱜᱟᱹ ᱵᱟᱦᱟ, ᱠᱟᱨᱩᱱᱰᱤ ᱟᱲᱟᱜ᱾ ᱦᱟᱥᱟ ᱫᱚ ᱱᱚᱛᱮ ᱠᱷᱚᱱ ᱜᱮ ᱟᱹᱜᱩᱭᱮᱫᱼᱟ ᱞᱮ, ᱱᱤᱛᱚᱜ ᱞᱟᱸᱜᱟ ᱪᱟᱵᱟ ᱟᱠᱟᱱᱟᱭ᱾ ᱪᱚᱞᱚ, ᱪᱚᱞᱚ, ᱪᱟᱵᱟᱭ ᱛᱟᱵᱚᱱ ᱯᱮ, ᱥᱩᱴᱤᱝ ᱢᱮᱱᱟᱜᱼᱟ᱾ ᱦᱟᱥᱟ ᱫᱚ ᱱᱚᱰᱮ ᱠᱷᱚᱱ ᱜᱮ ᱟᱹᱜᱩᱭᱮᱫᱼᱟ ᱞᱮ᱾ ᱚᱱᱟ ᱦᱟᱥᱟ ᱠᱟᱹᱴᱤᱡ ᱪᱩᱞᱩᱝ ᱵᱟᱹᱲᱛᱤ ᱛᱟᱦᱮᱸ ᱞᱮᱱᱟ ᱛᱚ, ᱚᱱᱟ ᱜᱟᱨᱰᱮᱱ ᱵᱮᱱᱟᱣ ᱞᱟᱹᱜᱤᱫ ᱠᱚ, ᱚᱠᱟᱨᱮ ᱡᱮ ᱜᱟᱨᱰᱮᱱ ᱵᱮᱱᱟᱣᱮᱫᱼᱟ ᱞᱮ, ᱚᱱᱟ ᱜᱟᱨᱰᱮᱱ ᱨᱮ᱾ ᱟᱨ ᱤᱧ ᱫᱟᱹᱭ ᱫᱚ ᱚᱱᱮ ᱡᱚᱛᱚ ᱫᱟᱨᱮ ᱞᱟᱜᱟᱣ ᱟᱠᱟᱫ᱾ ᱱᱚᱣᱟ ᱫᱚ ᱢᱟᱹᱨᱤᱪ ᱫᱟᱨᱮ ᱵᱟ? ᱢᱟᱹᱨᱤᱪ ᱫᱟᱨᱮ? ᱚᱱᱟ ᱫᱚ ᱵᱟᱦᱟ ᱫᱟᱨᱮ ᱚᱱᱮ᱾ ᱚᱠᱟ? ᱚᱱᱟ ᱵᱟ? ᱚᱱᱟ ᱢᱤᱫᱴᱤᱡ ᱱᱚᱜᱼᱚᱭ ᱟᱢᱟᱜ ᱡᱟᱸᱜᱟ ᱴᱷᱮᱱ ᱚᱱᱮ᱾ ᱚ, ᱱᱚᱣᱟ ᱢᱤᱫᱴᱤᱡ ᱵᱟᱦᱟ ᱫᱟᱨᱮ ᱞᱟᱜᱟᱣ ᱟᱠᱟᱫ ᱟᱭ᱾ ᱟᱹᱰᱤ ᱜᱟᱱ ᱵᱟᱦᱟ ᱫᱟᱨᱮ ᱠᱚ ᱜᱮᱫ ᱜᱤᱰᱤ ᱠᱮᱫᱟ᱾ ᱟᱨ ᱚᱱᱟ ᱫᱟᱨᱮ᱾ ᱤᱧ ᱫᱟᱹᱭ ᱫᱚ ᱠᱟᱹᱴᱤᱡ ᱪᱩᱞᱩᱝ ᱱᱩᱭ ᱫᱟᱹᱭ ᱛᱟᱞᱮ᱾ ᱩᱱᱤ ᱫᱚ ᱡᱟᱹᱥᱛᱤ ᱫᱟᱨᱮ ᱢᱟᱨᱮ ᱨᱚᱦᱚᱭ ᱠᱚᱨᱮ ᱩᱥᱛᱟᱫ ᱜᱮ᱾ ᱫᱟᱨᱮ ᱠᱚᱨᱮ ᱵᱷᱚᱠᱛᱚ᱾ ᱪᱚᱞᱚ, ᱠᱟᱹᱴᱤᱡ ᱠᱟᱹᱴᱤᱡ ᱫᱮᱠᱷᱟᱣ ᱟᱯᱮ ᱠᱟᱱᱟᱞᱤᱧ ᱱᱟᱦᱟᱜ᱾ ᱟᱨᱦᱚᱸ ᱟᱹᱞᱤᱧᱟᱜ ᱱᱚᱣᱟ ᱠᱚ ᱠᱟᱹᱢᱤ ᱪᱟᱵᱟ ᱞᱮᱠᱷᱟᱱ, ᱞᱚᱜᱚᱱ ᱞᱚᱜᱚᱱ ᱠᱟᱹᱢᱤ ᱪᱟᱵᱟ ᱞᱮᱠᱷᱟᱱ, ᱛᱟᱨᱟᱥᱤᱧ ᱵᱮᱲᱟ ᱯᱩᱱᱤ ᱡᱚᱢ ᱵᱟᱲᱟ ᱠᱟᱛᱮ, ᱛᱩᱯᱩ ᱵᱟᱲᱟ ᱠᱟᱛᱮ ᱜᱮ ᱱᱟᱦᱟᱜ ᱠᱟᱹᱴᱤᱡ ᱪᱩᱞᱩᱝ ᱥᱩᱴ ᱠᱚ ᱢᱮᱱᱟᱜ ᱛᱟᱞᱮᱭᱟ᱾ ᱥᱩᱴ ᱢᱟ ᱦᱚᱞᱟ ᱠᱷᱚᱱ, ᱥᱟᱠᱨᱟᱛ ᱠᱷᱚᱱ ᱯᱞᱟᱱ ᱫᱚᱦᱚ ᱞᱮᱜᱼᱟ ᱞᱮ, ᱠᱤᱱᱛᱩ ᱵᱟᱝ ᱦᱩᱭ ᱞᱮᱱ ᱛᱟᱞᱮᱭᱟ᱾ ᱛᱚ ᱟᱨ ᱢᱤᱫ ᱡᱮᱠᱟ ᱥᱟᱹᱜᱩᱱ ᱥᱟᱠᱨᱟᱛ᱾ ᱟᱨ ᱥᱮᱛᱟᱜ ᱵᱮᱲᱟ ᱠᱷᱚᱱ ᱢᱟ ᱥᱳᱱᱟ ᱫᱮᱠᱷᱟ ᱠᱟᱜ ᱯᱮᱭᱟᱭ, ᱥᱳᱱᱟ ᱢᱟ ᱠᱟᱹᱢᱤ ᱨᱮ ᱵᱤᱡᱤ ᱛᱟᱦᱮᱸ ᱞᱮᱱᱟᱭ᱾ ᱟᱨ ᱤᱧ ᱦᱚᱸ ᱪᱚᱸᱫᱟ ᱵᱟᱥᱟᱝ ᱠᱚᱨᱮ ᱠᱟᱹᱴᱤᱡ ᱦᱮᱞᱯ ᱮᱫ ᱠᱚ ᱛᱟᱦᱮᱱᱤᱧ, ᱛᱚ ᱤᱧ ᱦᱚᱸ ᱠᱟᱹᱴᱤᱡ ᱵᱤᱡᱤ ᱛᱟᱦᱮᱸ ᱞᱮᱱᱟᱹᱧ᱾ ᱛᱚ ᱚᱱᱟ ᱠᱷᱟᱹᱛᱤᱨ ᱛᱮ ᱵᱮᱥ ᱞᱮᱠᱟ ᱵᱷᱤᱰᱤᱭᱳ ᱵᱟᱹᱞᱤᱧ ᱥᱩᱴ ᱫᱟᱲᱮᱭᱟᱜ ᱠᱟᱱᱟᱞᱤᱧ᱾ ᱟᱨ ᱱᱤᱛᱚᱜ ᱡᱚᱢ ᱵᱟᱲᱟ ᱠᱚ ᱠᱚᱢᱯᱞᱤᱴ ᱠᱟᱛᱮ ᱠᱟᱹᱴᱤᱡ ᱪᱩᱞᱩᱝ ᱦᱮᱡ ᱠᱟᱱᱟᱞᱮ ᱵᱤᱨ ᱥᱮᱱ᱾ ᱟᱨ ᱱᱤᱛᱚᱜ ᱫᱚ ᱠᱟᱹᱴᱤᱡ ᱠᱚᱭᱮᱠᱴᱟ ᱥᱚᱨᱴᱥ ᱵᱮᱱᱟᱣ ᱨᱮᱱᱟᱜ ᱯᱞᱮᱱ ᱠᱚ ᱢᱮᱱᱟᱜᱼᱟ᱾ ᱟᱨ ᱟᱹᱰᱤ ᱜᱟᱱ ᱦᱚᱲ ᱢᱮᱥᱟ ᱠᱟᱛᱮ ᱦᱮᱡ ᱠᱟᱱᱟᱞᱮ᱾ ᱱᱩᱭ ᱧᱮᱞ ᱛᱟᱵᱚᱱ ᱯᱮ, ᱟᱞᱮᱭᱤᱡ ᱵᱤᱴᱤ, ᱥᱟᱶᱛᱮ ᱵᱚᱰᱤᱜᱟᱨᱰ ᱠᱟᱹᱴᱤᱡ ᱠᱟᱹᱴᱤᱡ ᱧᱮᱞᱚᱜ ᱠᱟᱱᱟᱭ᱾ ᱟᱨ ᱟᱨᱚ ᱢᱮᱱᱟᱜ ᱠᱚᱣᱟ ᱦᱟᱱᱛᱮ ᱨᱮ ᱠᱤᱪᱷᱤ ᱵᱟᱨ ᱦᱚᱲ, ᱩᱱᱠᱤᱱ ᱫᱚ ᱨᱮᱰᱤᱜ ᱠᱟᱱᱟ ᱠᱤᱱ ᱮᱠᱷᱚᱱᱳ, ᱢᱟᱱᱮ ᱨᱮᱰᱤ ᱠᱟᱛᱮ ᱜᱮ ᱵᱟᱠᱚ ᱠᱤᱱ ᱦᱮᱡ ᱠᱟᱱᱟ ᱠᱤᱱ᱾ ᱛᱚ ᱚᱱᱠᱟ ᱜᱮ ᱠᱟᱹᱴᱤᱡ ᱠᱟᱹᱴᱤᱡ ᱥᱮᱭᱟᱨᱮᱫ ᱯᱮᱭᱟᱞᱤᱧ ᱱᱟᱦᱟᱜ ᱪᱮᱫ ᱪᱮᱫ ᱪᱤᱠᱟᱹᱭᱮᱫᱼᱟ ᱞᱤᱧ᱾ ᱟᱨ ᱦᱳᱭ, ᱠᱟᱹᱴᱤᱡ ᱪᱩᱞᱩᱝ ᱫᱮᱠᱷᱟᱭᱮᱫ ᱯᱮᱭᱟᱹᱧ ᱟᱞᱮᱭᱟᱜ ᱵᱤᱨ᱾ ᱮᱠᱫᱚᱢ ᱯᱷᱟᱥᱴ ᱡᱚᱠᱷᱚᱱ ᱵᱞᱚᱜ ᱮᱛᱚᱦᱚᱵ ᱞᱮᱭᱟ ᱞᱤᱧ, ᱛᱚᱠᱷᱚᱱ ᱱᱚᱣᱟ ᱵᱤᱨ ᱠᱷᱚᱱᱟᱜ ᱜᱮ ᱮᱛᱚᱦᱚᱵ ᱞᱮᱭᱟ ᱞᱤᱧ ᱱᱟ᱾ ᱦᱳᱭ, ᱱᱚᱣᱟ ᱢᱤᱫᱴᱟᱝ ᱥᱴᱳᱨᱤ ᱢᱮᱱᱟᱜᱼᱟ᱾ ᱟᱹᱞᱤᱧᱟᱜ ᱫᱚ ᱯᱷᱟᱥᱴ ᱤᱭᱩᱴᱩᱵᱽ ᱵᱞᱚᱜ ᱱᱚᱣᱟ ᱵᱤᱨ ᱠᱷᱚᱱᱟᱜ ᱜᱮ ᱮᱛᱚᱦᱚᱵ ᱞᱮᱭᱟ ᱞᱤᱧ ᱢᱤᱫᱴᱟᱝ ᱫᱟᱨᱮ ᱨᱚᱦᱚᱭ ᱛᱮ᱾ ᱟᱨ ᱱᱚᱝᱠᱟ ᱫᱟᱨᱮ ᱫᱚ ᱡᱷᱚᱛᱚ ᱟᱫ ᱪᱟᱵᱟᱜ ᱠᱟᱱᱟ, ᱢᱟᱱᱮ ᱜᱮᱫ ᱤᱫᱤᱭᱮᱫᱼᱟ ᱠᱚ, ᱵᱟᱝᱠᱷᱟᱱ ᱦᱚᱭ ᱛᱮ᱾ ᱮᱠᱪᱩᱭᱮᱞᱤ ᱟᱹᱞᱤᱧ ᱫᱟᱨᱮ ᱱᱚᱛᱮ ᱨᱚᱦᱚᱭ ᱞᱮᱜᱼᱟ ᱞᱤᱧ, ᱚᱱᱟ ᱵᱷᱤᱰᱤᱭᱳ ᱨᱮ ᱧᱮᱞ ᱫᱟᱲᱮᱭᱟᱜᱼᱟ ᱯᱮ, ᱟᱹᱞᱤᱧ ᱫᱟᱨᱮ ᱨᱚᱦᱚᱭ ᱞᱮᱜᱼᱟ ᱞᱤᱧ᱾ ᱦᱳᱭ᱾ ᱧᱮᱞ ᱠᱮᱜᱼᱟ ᱞᱤᱧ ᱡᱮ ᱟᱨᱦᱚᱸ ᱟᱹᱰᱤ ᱜᱟᱱ ᱯᱨᱤᱯᱟᱨᱮᱥᱚᱱ ᱦᱟᱛᱟᱣ ᱫᱚᱨᱠᱟᱨ, ᱢᱟᱱᱮ ᱡᱷᱟᱹᱱᱴᱤ ᱵᱮᱱᱟᱣ ᱦᱩᱭᱩᱜᱼᱟ᱾ ᱵᱟᱹᱞᱤᱧ ᱵᱟᱲᱟᱭ ᱞᱮᱜᱼᱟ ᱞᱤᱧ, ᱟᱹᱞᱤᱧ ᱵᱷᱟᱹᱵᱤ ᱞᱮᱜᱼᱟ ᱞᱤᱧ ᱫᱟᱨᱮ ᱨᱚᱦᱚᱭ ᱞᱮᱠᱷᱟᱱ ᱜᱮ ᱟᱡ ᱛᱮᱜᱮ ᱱᱟᱦᱟᱜ ᱦᱟᱨᱟᱜᱼᱟ, ᱱᱚᱛᱮ ᱨᱮ ᱵᱤᱨ ᱠᱟᱱᱟ᱾ ᱟᱨ ᱰᱟᱹᱝᱨᱤ ᱠᱚ ᱟᱲᱟᱜᱮᱫ ᱠᱚᱣᱟ ᱠᱚ᱾ ᱦᱳᱭ᱾ ᱛᱚ ᱚᱱᱠᱟ ᱜᱮ ᱰᱟᱹᱝᱨᱤ ᱠᱚ ᱡᱷᱚᱛᱚ, ᱢᱮᱨᱚᱢ ᱠᱚ ᱡᱷᱚᱛᱚ ᱡᱚᱢ ᱪᱟᱵᱟᱭᱮᱫ ᱠᱚᱣᱟ ᱠᱚ᱾ ᱛᱚ ᱚᱱᱠᱟ ᱜᱮ ᱠᱟᱹᱴᱤᱡ ᱚᱱᱮ ᱧᱮᱞ ᱫᱟᱲᱮᱭᱟᱜ ᱠᱟᱱᱟ ᱯᱮ, ᱠᱟᱹᱴᱤᱡ ᱠᱟᱹᱴᱤᱡ ᱫᱟᱨᱮ ᱠᱚ ᱧᱮᱞᱚᱜ ᱠᱟᱱᱟ᱾ ᱦᱟᱯᱮ ᱫᱮᱠᱷᱟᱭ ᱯᱮᱭᱟᱹᱧ ᱵᱮᱠ ᱠᱮᱢᱮᱨᱟ ᱛᱮ᱾ ᱚᱱᱟ ᱠᱚ ᱡᱷᱚᱛᱚ ᱵᱤᱨ ᱨᱮᱱᱟᱜ ᱜᱮ ᱚᱝᱥᱚ᱾ ᱱᱚᱣᱟ ᱦᱩᱰᱤᱧ ᱥᱟᱭᱤᱡ ᱢᱤᱫᱴᱟᱝ ᱵᱤᱨ, ᱢᱟᱲᱟᱝ ᱟᱹᱰᱤ ᱢᱟᱱᱮ ᱵᱮᱥ ᱛᱟᱦᱮᱸ ᱞᱮᱱᱟ, ᱱᱤᱛᱚᱜ ᱫᱚ ᱯᱩᱨᱟᱹ ᱯᱷᱟᱸᱠᱟ ᱪᱟᱵᱟ ᱟᱠᱟᱱᱟ, ᱚᱱᱠᱟ ᱟᱨ ᱵᱟᱹᱱᱩᱜᱼᱟ᱾ ᱟᱨ ᱱᱩᱠᱩ ᱧᱮᱞ ᱛᱟᱵᱚᱱ ᱯᱮ, ᱵᱟᱨᱭᱟ ᱦᱤᱨᱳ, ᱱᱩᱭ ᱢᱤᱫᱴᱟᱝ ᱟᱨ ᱦᱟᱹᱱᱤ ᱢᱤᱫᱴᱟᱝ, ᱵᱟᱨᱭᱟ ᱦᱤᱨᱳ ᱯᱩᱨᱟᱹ ᱠᱟᱪᱷᱟ ᱠᱚ ᱦᱚᱨᱚᱜ ᱠᱟᱛᱮ ᱯᱩᱨᱟᱹ ᱨᱮᱰᱤ᱾ ᱱᱤᱛᱚᱜ ᱠᱟᱹᱴᱤᱡ ᱢᱤᱫᱴᱟᱝ ᱰᱟᱱᱥ ᱵᱷᱤᱰᱤᱭᱳ ᱠᱚ ᱵᱮᱱᱟᱣ ᱦᱩᱭᱩᱜᱼᱟ, ᱥᱚᱨᱴᱥ ᱠᱚ, ᱟᱹᱰᱤ ᱫᱤᱱ ᱠᱷᱚᱱ ᱥᱚᱨᱴᱥ ᱵᱟᱞᱮ ᱵᱮᱱᱟᱣ ᱠᱟᱜ ᱞᱮ᱾ ᱟᱨ ᱱᱩᱭ ᱟᱞᱮᱭᱤᱡ ᱵᱤᱴᱤ ᱧᱮᱞ ᱛᱟᱵᱚᱱ ᱯᱮ ᱪᱮᱫ ᱪᱤᱠᱟᱹᱜᱼᱟ ᱱᱚᱰᱮ᱾ ᱱᱩᱭ ᱫᱚ ᱠᱷᱟᱹᱞᱤ ᱮᱱᱤᱢᱟᱞ ᱞᱟᱵᱷᱟᱨᱥ ᱠᱟᱱᱟᱭ, ᱛᱚ ᱠᱷᱟᱹᱞᱤ ᱮᱱᱤᱢᱟᱞ ᱥᱟᱞᱟᱜ ᱜᱮ ᱧᱮᱞ ᱧᱟᱢᱮᱭᱟ ᱯᱮ᱾ ᱱᱤᱛᱚᱜ ᱩᱱᱤ ᱟᱫᱚᱨᱮ ᱠᱟᱱᱟᱭ᱾ ᱴᱷᱤᱠ ᱜᱮᱭᱟ, ᱵᱟᱹᱭ ᱵᱟᱹᱭ ᱛᱮ ᱟᱫᱚᱨᱮ ᱢᱮ, ᱦᱳᱭ᱾ ᱟᱨ ᱵᱚᱰᱤᱜᱟᱨᱰ ᱟᱞᱚᱢ ᱜᱮᱨᱮᱭᱟ, ᱵᱟᱠᱷᱟᱱ ᱫᱟᱞ ᱢᱮᱭᱟᱞᱮ ᱱᱟᱦᱟᱜ᱾ ᱪᱚᱞᱚ ᱠᱟᱹᱴᱤᱡ ᱪᱩᱞᱩᱝ ᱟᱞᱮ ᱥᱩᱴ ᱞᱮᱜᱮ ᱞᱮ, ᱟᱹᱰᱤ ᱚᱞᱨᱮᱰᱤ ᱵᱤᱞᱚᱢ ᱪᱟᱵᱟ ᱟᱠᱟᱱᱟᱞᱮ᱾ ᱦᱳᱭ, ᱢᱟᱱᱮ ᱵᱟᱠᱷᱟᱱ ᱱᱤᱛᱚᱜ ᱜᱮ ᱥᱮᱛᱟᱜ ᱠᱷᱚᱱ ᱠᱟᱹᱢᱤ, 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 ᱟᱨ ᱵᱟᱝ ᱦᱩᱭ ᱞᱮᱱ ᱛᱟᱞᱮᱭᱟ᱾ ᱛᱚ ᱵᱷᱟᱹᱵᱤ ᱠᱮᱜᱼᱟ ᱞᱮ ᱱᱤᱛᱚᱜ ᱡᱚᱢ ᱵᱟᱲᱟ ᱠᱟᱛᱮ ᱜᱮ, ᱩᱱᱤ ᱵᱮᱪᱟᱨᱟ ᱠᱚ ᱠᱚᱥᱴᱚ ᱠᱟᱛᱮ ᱟᱹᱜᱩ ᱟᱠᱟᱫ ᱠᱚᱣᱟᱞᱮ᱾ ᱩᱱᱠᱩ ᱡᱟᱹᱯᱤᱫ ᱦᱚᱲ, ᱩᱱᱠᱩ ᱢᱮᱱ ᱞᱮᱠᱷᱟᱱ ᱵᱟᱝᱟ, ᱪᱚᱞᱚ ᱵᱮᱱᱟᱣ ᱟᱵᱚᱱ᱾ ᱠᱟᱹᱴᱤᱡ ᱪᱩᱞᱩᱝ ᱯᱨᱮᱠᱴᱤᱥ ᱦᱚᱸ ᱵᱟᱞᱮ ᱯᱨᱮᱠᱴᱤᱥ ᱟᱠᱟᱫ ᱞᱮ, ᱯᱨᱮᱠᱴᱤᱥ ᱵᱟᱲᱟ ᱠᱟᱛᱮ ᱥᱩᱴᱤᱝ ᱠᱟᱛᱮ ᱱᱟᱦᱟᱜ ᱨᱚᱯᱚᱲ ᱠᱟᱱᱟᱞᱮ᱾ ᱪᱚᱞᱚ᱾ ᱛᱚ ᱯᱩᱨᱟᱹᱯᱩᱨᱤ ᱢᱟ ᱵᱟᱝ ᱥᱮᱭᱟᱨ ᱫᱟᱲᱮ ᱠᱟᱜ ᱯᱮᱭᱟᱹᱧ, ᱟᱨ ᱧᱮᱞ ᱞᱮᱭᱟ ᱯᱮ ᱟᱹᱰᱤ ᱜᱟᱱ ᱦᱚᱲ ᱛᱮ, ᱢᱟᱱᱮ ᱟᱹᱰᱤ ᱜᱟᱱ ᱢᱮᱢᱵᱟᱨ ᱛᱟᱦᱮᱸ ᱞᱮᱱᱟᱞᱮ ᱛᱚ, ᱛᱚ ᱟᱹᱰᱤ ᱜᱟᱱ ᱢᱟᱹᱥᱛᱤ ᱛᱟᱦᱞᱮ, ᱟᱹᱰᱤ ᱜᱟᱱ ᱵᱷᱤᱰᱤᱭᱳ ᱠᱚ ᱵᱮᱱᱟᱣ ᱠᱮᱜᱼᱟ ᱞᱮ᱾ ᱛᱚ ᱱᱚᱣᱟ ᱫᱚ ᱟᱨ ᱚᱠᱚᱭ ᱥᱩᱴᱤᱝᱟ, ᱡᱷᱚᱛᱚ ᱦᱚᱲ ᱜᱮ ᱵᱤᱡᱤ ᱛᱟᱦᱮᱸ ᱞᱮᱱᱟ, ᱚᱱᱟ ᱠᱷᱟᱹᱛᱤᱨ ᱛᱮ ᱡᱮ ᱵᱮᱥ ᱞᱮᱠᱟ ᱢᱟᱱᱮ ᱥᱮᱭᱟᱨ ᱦᱚᱸ ᱵᱟᱞᱮ ᱫᱟᱲᱮ ᱠᱟᱜᱼᱟ ᱞᱮ᱾ ᱟᱨ ᱱᱤᱦᱟᱹᱛᱤ ᱚᱱᱟ ᱫᱚ ᱥᱚᱨᱴᱥ ᱨᱮ ᱦᱤᱡᱩᱜᱼᱟ ᱱᱟᱦᱟᱜ, ᱟᱨ ᱱᱚᱣᱟ ᱵᱷᱤᱛᱤᱨ ᱨᱮᱜᱮ ᱦᱤᱡᱩᱜᱼᱟ ᱱᱟᱦᱟᱜ, ᱚᱱᱟ ᱥᱚᱨᱴᱥ ᱨᱮ ᱧᱮᱞ ᱛᱟᱵᱚᱱ ᱯᱮ᱾ ᱟᱨ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ ᱪᱮᱫ ᱞᱮᱠᱟ ᱦᱩᱭ ᱠᱟᱱᱟ᱾ ᱟᱞᱮ ᱡᱷᱚᱛᱚ ᱢᱮᱢᱵᱟᱨᱥ, ᱢᱟᱱᱮ ᱤᱧ ᱟᱨ ᱥᱳᱱᱟ ᱢᱟ ᱯᱨᱟᱭ ᱜᱮ ᱧᱮᱞ ᱜᱮᱭᱟ ᱯᱮ ᱟᱹᱞᱤᱧᱟᱜ ᱵᱷᱤᱰᱤᱭᱳ ᱠᱚ᱾ ᱛᱮᱦᱮᱧ ᱢᱤᱫᱴᱟᱝ ᱵᱷᱟᱜᱽᱱᱟ ᱠᱚᱲᱟ ᱱᱤᱡᱮ ᱦᱚᱸ ᱟᱨᱠᱤ, ᱟᱨ ᱤᱧᱤᱡ ᱧᱟᱛᱟᱧ ᱮᱨᱟ ᱢᱮᱥᱟ ᱠᱟᱛᱮ ᱡᱷᱚᱛᱚ ᱵᱮᱱᱟᱣ ᱠᱟᱜᱼᱟ ᱞᱮ, ᱡᱷᱚᱛᱚ ᱵᱮᱱᱟᱣ ᱠᱟᱜᱼᱟ ᱞᱮ ᱥᱚᱨᱴᱥ ᱵᱷᱤᱰᱤᱭᱳ ᱠᱚ᱾ ᱛᱚ ᱧᱮᱞ ᱛᱟᱵᱚᱱ ᱯᱮ ᱱᱟᱦᱟᱜ ᱪᱮᱫ ᱞᱮᱠᱟ ᱦᱩᱭ ᱠᱟᱱᱟ, ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ᱾ ᱟᱨ ᱥᱳᱱᱟ ᱛᱟᱠᱚ ᱯᱩᱨᱟᱹ ᱵᱤᱡᱤ ᱜᱮᱭᱟ, ᱫᱮᱠᱷᱟᱭ ᱯᱮ ᱤᱧ ᱪᱮᱫ ᱪᱤᱠᱟᱹᱭᱮᱫᱼᱟ᱾ ᱱᱚᱜᱼᱚᱭ᱾ ᱦᱳᱭ, ᱡᱷᱚᱛᱚ ᱯᱩᱱᱤ ᱯᱮᱠ ᱦᱩᱭᱩᱜ ᱠᱟᱱᱟ᱾ ᱦᱳᱭ, ᱡᱟ ᱡᱟ ᱟᱹᱜᱩ ᱞᱮᱜᱼᱟ ᱞᱮ, ᱚᱱᱟ ᱠᱚ ᱡᱷᱚᱛᱚ ᱯᱮᱠᱤᱝ ᱠᱟᱛᱮ ᱤᱫᱤ ᱦᱩᱭᱩᱜ ᱠᱟᱱᱟ᱾ ᱟᱨ ᱱᱚᱜᱼᱚᱭ ᱢᱤᱫᱴᱟᱝ ᱡᱷᱚᱲᱟ ᱦᱚᱸ ᱟᱹᱜᱩ ᱛᱟᱨᱟ ᱞᱮᱜᱼᱟ ᱞᱮ᱾ ᱱᱩᱭ, ᱱᱩᱭ, ᱱᱩᱭ᱾ ᱦᱳᱭ, ᱱᱩᱭ ᱫᱚ ᱦᱩᱭ ᱠᱟᱱᱟ ᱡᱷᱚᱲᱟ ᱫᱤᱯᱤᱞ ᱛᱟᱞᱮ, ᱢᱟᱱᱮ ᱫᱤᱯᱤᱞᱤᱡ ᱟᱨᱠᱤ᱾ ᱩᱱᱤ ᱜᱮ ᱟᱹᱜᱩ ᱞᱮᱜᱼᱟᱭ᱾ ᱛᱚ ᱩᱱᱤ ᱜᱮ ᱤᱫᱤᱭᱟᱭ ᱱᱟᱦᱟᱜ ᱱᱚᱣᱟ ᱥᱟᱭᱠᱮᱞ ᱛᱮ, ᱟᱨ ᱟᱞᱮ ᱫᱚ ᱡᱷᱚᱛᱚ ᱛᱟᱲᱟᱢ ᱛᱟᱲᱟᱢ ᱛᱮ ᱥᱮᱱᱚᱜ ᱟᱞᱮ ᱱᱟᱦᱟᱜ᱾ ᱟᱨ ᱱᱤᱛᱚᱜ ᱚᱲᱟᱜ ᱥᱮᱱ ᱥᱮᱱ ᱦᱩᱭᱩᱜ ᱠᱟᱱᱟ᱾ ᱟᱨ ᱱᱚᱱᱛᱮ ᱨᱮ ᱛᱟᱦᱮᱸ ᱞᱮᱱᱟ ᱚᱱᱟ ᱵᱤᱨ ᱴᱟ ᱫᱚ ᱱᱚᱣᱟ ᱥᱟᱭᱤᱰ᱾ ᱪᱮᱫ ᱫᱮᱠᱷᱟᱜ ᱤᱧ, ᱱᱚᱣᱟ ᱫᱚ ᱟᱹᱨᱥᱤ ᱠᱚ ᱟᱹᱜᱩ ᱞᱮᱜ ᱟᱹᱧ, ᱠᱟᱹᱴᱤᱡ ᱪᱩᱞᱩᱝ ᱢᱟᱱᱮ ᱴᱷᱤᱠ ᱢᱮᱱᱟᱜᱼᱟ ᱢᱮᱠᱟᱯ ᱥᱮ ᱠᱷᱟᱨᱟᱯ ᱟᱠᱟᱱᱟ, ᱚᱱᱟ ᱠᱷᱟᱹᱛᱤᱨ ᱧᱮᱞ ᱞᱟᱹᱜᱤᱫ ᱟᱹᱜᱩ ᱞᱮᱜᱼᱟ ᱞᱤᱧ᱾ ᱪᱚᱞᱚ, ᱱᱤᱛᱚᱜ ᱢᱟ ᱴᱟᱴᱟ ᱵᱟᱭ ᱵᱟᱭ ᱠᱟᱛᱮ ᱥᱮᱱ ᱦᱩᱭᱩᱜ ᱠᱟᱱᱟ᱾ ᱴᱟᱴᱟ ᱵᱟᱭ ᱵᱟᱭ ᱱᱤᱛ ᱨᱮᱫᱚ ᱵᱟᱝᱟ, ᱠᱟᱹᱴᱤᱡ ᱪᱩᱞᱩᱝ ᱟᱨ ᱠᱟᱹᱴᱤᱡ ᱫᱮᱠᱷᱟ ᱯᱮ ᱤᱧ ᱦᱟᱸᱜ᱾ ᱱᱚᱰᱮ ᱰᱤᱡᱮ ᱠᱚ ᱟᱹᱜᱩ ᱠᱟᱜᱼᱟ ᱠᱚ, ᱱᱤᱛᱚᱜ ᱤᱧ ᱢᱟ ᱯᱩᱨᱟᱹ ᱨᱮᱰᱤ ᱨᱮᱜᱮ ᱢᱮᱱᱟᱹᱧ᱾ ᱟᱨ ᱯᱩᱨᱟᱹ ᱰᱟᱭᱨᱮᱠᱴ ᱪᱟᱞᱟᱜ ᱟᱹᱧ ᱱᱤᱛᱚᱜ, ᱢᱟᱱᱮ ᱟᱞᱮᱭᱟᱜ ᱚᱲᱟᱜ ᱥᱩᱨ ᱨᱮᱜᱮ, ᱢᱟᱱᱮ ᱥᱟᱢᱟᱝ ᱨᱮᱜᱮ ᱢᱮᱱᱟᱜᱼᱟ ᱵᱟ? ᱦᱳᱭ, ᱚᱱᱟ ᱦᱳᱭ᱾ ᱰᱤᱡᱮ ᱟᱹᱜᱩ ᱠᱟᱜᱼᱟ ᱠᱚ᱾ ᱛᱚ ᱥᱟᱠᱨᱟᱛ ᱥᱯᱮᱥᱟᱞ ᱞᱟᱹᱜᱤᱫ, ᱱᱮᱛᱟᱨ ᱫᱤᱱ ᱜᱤᱫᱽᱨᱟᱹ ᱢᱟ ᱵᱟᱲᱟᱭ ᱜᱮᱭᱟ ᱯᱮ, ᱰᱤᱡᱮ ᱠᱚ ᱟᱹᱜᱩᱭ ᱜᱮᱭᱟ ᱠᱚ, ᱛᱚ ᱟᱞᱮ ᱦᱚᱸ ᱠᱟᱹᱴᱤᱡ ᱪᱩᱞᱩᱝ ᱡᱮᱱᱟᱨᱮᱥᱚᱱ ᱥᱟᱞᱟᱜ ᱢᱮᱥᱟᱭ ᱦᱩᱭᱩᱜ ᱛᱟᱞᱮᱭᱟ, ᱛᱚ ᱟᱞᱮ ᱦᱚᱸ ᱠᱟᱹᱴᱤᱡ ᱪᱩᱞᱩᱝ ᱮᱱᱮᱡᱟᱞᱮ, ᱥᱟᱱᱛᱟᱲ ᱥᱮᱨᱮᱧ ᱞᱟᱜᱟᱜᱼᱟ ᱟᱨ ᱟᱵᱚ ᱵᱟᱵᱚᱱ ᱮᱱᱮᱡᱟ᱾ ᱦᱳᱭ, ᱛᱚ ᱱᱤᱛᱚᱜ ᱨᱮ ᱵᱟᱹᱞᱤᱧ ᱢᱩᱪᱟᱹᱫᱟ ᱟᱹᱞᱤᱧ, ᱟᱨ ᱠᱟᱹᱴᱤᱡ ᱪᱩᱞᱩᱝ ᱛᱟᱦᱮᱱ ᱛᱟᱵᱚᱱ ᱯᱮ᱾ ᱯᱩᱨᱟᱹ ᱰᱤᱡᱮ ᱨᱮ ᱪᱮᱫ ᱞᱮᱠᱟ ᱵᱮᱵᱚᱥᱛᱷᱟ ᱟᱠᱟᱫ ᱠᱚ, ᱪᱮᱫ ᱞᱮᱠᱟ ᱮᱱᱮᱡᱮᱜᱼᱟ ᱠᱚ, ᱚᱱᱟ ᱠᱚ ᱠᱟᱹᱴᱤᱡ ᱪᱩᱞᱩᱝ ᱥᱮᱭᱟᱨ ᱯᱮ ᱤᱧ ᱦᱟᱸᱜ, ᱛᱟᱨᱯᱚᱨᱮ ᱱᱚᱣᱟ ᱵᱷᱤᱰᱤᱭᱳ ᱢᱩᱪᱟᱹᱫ ᱫᱟᱞᱤᱧ᱾ ᱟᱨ ᱟᱞᱮᱭᱟᱜ ᱥᱟᱠᱨᱟᱛ ᱥᱚᱭ ᱥᱚᱭ ᱠᱟᱴᱟᱭᱮᱱ ᱛᱟᱞᱮᱭᱟ, ᱟᱯᱮᱭᱟᱜ ᱥᱟᱠᱨᱟᱛ ᱪᱮᱫ ᱞᱮᱠᱟ ᱠᱟᱴᱟ ᱠᱟᱱᱟ, ᱚᱱᱟ ᱠᱚᱢᱮᱱᱴ ᱨᱮ ᱱᱤᱦᱟᱹᱛᱤ ᱞᱟᱹᱭ ᱛᱟᱵᱚᱱ ᱯᱮ᱾ ᱢᱚᱱᱮ ᱠᱚ ᱠᱷᱟᱨᱟᱯ ᱛᱟᱦᱮᱸ ᱛᱩᱞᱩᱡ ᱦᱚᱸ ᱥᱟᱠᱨᱟᱛ ᱡᱷᱚᱛᱚ ᱦᱚᱲ ᱥᱟᱶᱛᱮ ᱜᱮᱫ ᱠᱮᱜᱼᱟ ᱞᱮ, ᱢᱟᱱᱮ ᱢᱟᱱᱟᱣ ᱠᱮᱜᱼᱟ ᱞᱮ᱾ ᱦᱳᱭ᱾ ᱢᱚᱱᱮ ᱠᱚ ᱠᱷᱟᱨᱟᱯ ᱛᱟᱦᱮᱸ ᱞᱮᱱᱟ, ᱛᱟᱦᱚᱸ ᱠᱟᱹᱴᱤᱡ ᱪᱩᱞᱩᱝ ᱥᱟᱠᱨᱟᱛ ᱨᱮᱢᱟ ᱡᱷᱚᱛᱚ ᱚᱲᱟᱜ ᱦᱚᱲ ᱠᱚ ᱛᱟᱦᱮᱸ ᱞᱮᱱᱟ ᱠᱚ, ᱛᱚ ᱥᱚᱫᱟ ᱠᱟᱛᱮ ᱯᱩᱨᱟᱹ ᱵᱮᱥ ᱞᱮᱠᱟ ᱜᱮ ᱠᱟᱴᱟ ᱟᱠᱟᱫ ᱞᱮ᱾ ᱥᱟᱠᱨᱟᱛ ᱫᱚ ᱥᱚᱫᱟ ᱵᱮᱲᱮ ᱵᱮᱥ ᱜᱮ ᱦᱩᱭᱩᱜ ᱜᱮᱭᱟ᱾ ᱟᱨ ᱪᱮᱫ ᱞᱟᱹᱭ ᱜᱮᱭᱟ ᱠᱚ, ᱟᱭᱳ ᱛᱟᱠᱚ ᱛᱟᱦᱮᱸ ᱞᱮᱱᱟ ᱠᱚ, ᱫᱟᱫᱟ ᱛᱟᱠᱚ ᱛᱟᱦᱮᱸ ᱞᱮᱱᱟ ᱠᱚ, ᱥᱟᱶᱛᱮ ᱱᱚᱜᱼᱚᱭ ᱤᱧ ᱦᱤᱞᱤ ᱠᱟᱹᱴᱤᱡ ᱪᱩᱞᱩᱝ ᱞᱟᱹᱜᱤᱫ ᱦᱮᱡ ᱞᱮᱱᱟ, ᱟᱡᱟᱜ ᱠᱟᱹᱢᱤ ᱛᱟᱦᱮᱸ ᱞᱮᱱ ᱛᱟᱭᱟ, ᱩᱱᱤ ᱦᱚᱸ ᱡᱚᱵᱚᱨᱡᱚᱥᱛᱤ ᱜᱚᱦᱚᱲ ᱟᱹᱜᱩ ᱠᱮᱫᱮᱭᱟᱞᱮ᱾ ᱟᱨ ᱢᱤᱫᱴᱤᱡ ᱵᱟᱨᱭᱟ ᱯᱮᱭᱟ ᱵᱷᱤᱰᱤᱭᱳ ᱨᱮ ᱢᱮᱥᱟ ᱠᱮᱫᱮᱭᱟᱞᱮ, ᱢᱟᱱᱮ ᱪᱮᱫ ᱞᱟᱹᱭ ᱜᱮᱭᱟ ᱠᱚ, ᱩᱱᱠᱩ ᱞᱟᱡᱟᱜ ᱜᱮᱭᱟ ᱠᱚ᱾ ᱟᱯᱮ ᱥᱮᱛᱟᱜ ᱨᱮ ᱵᱟᱨᱭᱟ ᱯᱮᱭᱟ ᱥᱚᱨᱴᱥ ᱵᱮᱱᱟᱣ ᱠᱟᱜ ᱞᱮ᱾ ᱟᱯᱮ ᱠᱩᱞᱤ ᱜᱮᱭᱟ ᱯᱮ ᱡᱮ ᱚᱠᱟᱨᱮᱱ ᱚᱲᱟᱜ ᱦᱚᱲ, ᱮᱠᱪᱩᱭᱮᱞᱤ ᱩᱱᱠᱩ ᱞᱟᱡᱟᱜ ᱜᱮᱭᱟ ᱠᱚ, ᱢᱮᱱ ᱦᱩᱭᱩᱜ ᱠᱟᱱᱟ ᱵᱟᱠᱚ ᱦᱤᱡᱩᱜ ᱜᱮᱭᱟ ᱠᱚ᱾ ᱱᱤᱭᱟᱹ ᱵᱟᱨ ᱟᱯᱮ ᱠᱷᱟᱹᱛᱤᱨ ᱛᱮ ᱡᱚᱵᱚᱨᱡᱚᱥᱛᱤ ᱟᱹᱜᱩ ᱠᱟᱜ ᱞᱮ᱾ ᱟᱹᱜᱩ ᱠᱟᱜ ᱠᱚᱣᱟᱞᱤᱧ ᱡᱮ ᱦᱤᱡᱩᱜ ᱯᱮ᱾ ᱦᱳᱭ᱾ ᱟᱨ ᱱᱮᱛᱟᱨ ᱫᱤᱱ ᱩᱱᱠᱩ ᱵᱚᱭᱮᱥ ᱤᱫᱤᱭᱮᱱᱟ ᱠᱚ, ᱠᱟᱹᱴᱤᱡ ᱪᱩᱞᱩᱝ ᱞᱟᱡᱟᱣ ᱦᱚᱸ ᱵᱚᱞᱚ ᱤᱫᱤᱭᱮᱱᱟ ᱠᱚ, ᱟᱹᱛᱩ ᱥᱚᱢᱟᱡᱽ ᱠᱚᱨᱮ ᱛᱟᱦᱮᱱ ᱠᱟᱱᱟ ᱠᱚ, ᱚᱱᱟ ᱠᱷᱟᱹᱛᱤᱨ ᱛᱮ ᱩᱱᱠᱤᱱ ᱦᱚᱸ ᱠᱟᱹᱴᱤᱡ ᱪᱩᱞᱩᱝ ᱠᱚᱢᱯᱷᱚᱨᱴᱮᱵᱚᱞ ᱵᱟᱠᱚ ᱵᱩᱡᱷᱟᱹᱣ ᱜᱮᱭᱟ ᱠᱚ, ᱢᱮᱱ ᱞᱮᱠᱟ ᱵᱟᱠᱚ ᱦᱤᱡᱩᱜ ᱜᱮᱭᱟ ᱠᱚ᱾ ᱟᱨ ᱵᱟᱠᱷᱟᱱ ᱩᱱᱠᱩᱣᱟᱜ ᱡᱩᱫᱤ ᱧᱮᱞᱟᱯᱮ, ᱟᱹᱞᱤᱧ ᱪᱮᱫ ᱢᱟᱱᱮ ᱮᱱᱴᱟᱨᱴᱮᱱᱢᱮᱱᱴ ᱦᱚᱪᱚᱭᱮᱫ ᱯᱮᱭᱟᱞᱮ, ᱟᱵᱚ ᱩᱱᱠᱩ ᱜᱮ ᱛᱚ ᱞᱟᱸᱫᱟ ᱞᱟᱸᱫᱟ ᱛᱮ ᱜᱚᱡ ᱩᱛᱟᱹᱨ ᱯᱮ᱾ ᱟᱞᱮ ᱚᱲᱟᱜ ᱨᱮ ᱤᱱᱟᱹᱝ ᱮᱱᱴᱟᱨᱴᱮᱱᱟᱨ ᱞᱟᱹᱜᱤᱫ ᱢᱮᱱᱟᱜ ᱠᱚᱣᱟ, ᱠᱤᱱᱛᱩ ᱠᱮᱢᱮᱨᱟ ᱥᱟᱢᱟᱝ ᱨᱮᱫᱚ ᱠᱮᱢᱮᱨᱟ ᱥᱟᱢᱟᱝ ᱨᱮ ᱠᱟᱹᱴᱤᱡ ᱪᱩᱞᱩᱝ ᱯᱷᱨᱮᱱᱰᱞᱤ ᱵᱟᱠᱚ ᱦᱩᱭ ᱠᱟᱱᱟ ᱠᱚ᱾ ᱦᱳᱭ, ᱦᱳᱭ᱾ ᱛᱚ ᱵᱟᱹᱭ ᱵᱟᱹᱭ ᱛᱮ ᱦᱤᱡᱩᱜ ᱟᱠᱚ ᱱᱟᱦᱟᱜ, ᱡᱷᱚᱛᱚ ᱦᱚᱲ ᱜᱮᱛᱚ ᱴᱟᱭᱤᱢ ᱞᱟᱜᱟᱜ ᱜᱮᱭᱟ᱾ ᱟᱹᱞᱤᱧ ᱦᱚᱸ ᱡᱮᱢᱚᱱ ᱱᱤᱛᱚᱜ ᱵᱤᱱᱫᱟᱥ ᱟᱯᱮ ᱥᱟᱶᱛᱮ ᱨᱚᱯᱚᱲ ᱫᱟᱲᱮᱭᱟᱜ ᱠᱟᱱᱟᱞᱤᱧ, ᱩᱱᱠᱩ ᱵᱟᱹᱭ ᱵᱟᱹᱭ ᱛᱮ ᱪᱮᱫ ᱟᱠᱚ ᱱᱟᱦᱟᱜ᱾ ᱦᱤᱡᱩᱜ ᱟᱠᱚ᱾ ᱟᱪᱪᱷᱟ, ᱛᱚᱵᱮ ᱢᱟ ᱛᱚᱵᱮ ᱟᱨ ᱠᱟᱹᱴᱤᱡ ᱪᱩᱞᱩᱝ ᱛᱟᱦᱮᱱ ᱛᱟᱵᱚᱱ ᱯᱮ᱾ ᱵᱷᱤᱰᱤᱭᱳ ᱫᱚ ᱱᱟᱦᱟᱜ ᱱᱚᱰᱮ ᱫᱚ ᱵᱟᱹᱞᱤᱧ ᱢᱩᱪᱟᱹᱫᱮᱜᱼᱟ ᱞᱤᱧ, ᱟᱨ ᱠᱟᱹᱴᱤᱡ ᱪᱩᱞᱩᱝ ᱱᱟᱦᱟᱜ ᱰᱤᱡᱮ ᱪᱮᱫᱠᱟ ᱠᱚ ᱦᱩᱭᱩᱜᱼᱟ, ᱚᱸᱰᱮ ᱡᱩᱫᱤ ᱠᱮᱢᱮᱨᱟ ᱢᱮᱱ ᱱᱟᱦᱟᱜ ᱧᱟᱢᱮᱭᱟᱞᱤᱧ, ᱟᱹᱞᱤᱧᱟᱜ ᱨᱮᱠᱚᱨᱰ ᱟᱹᱞᱤᱧ, ᱵᱟᱠᱷᱟᱱ ᱟᱹᱞᱤᱧ ᱢᱟ ᱮᱱᱮᱡ ᱦᱚᱲ ᱠᱟᱱᱟᱞᱤᱧ, ᱟᱫᱚ ᱦᱤᱲᱤᱧ ᱜᱮᱭᱟᱞᱤᱧ ᱨᱮᱠᱚᱨᱰᱤᱝ ᱠᱚ᱾ ᱛᱚ ᱢᱟ ᱛᱚᱵᱮ ᱛᱟᱦᱮᱱ ᱛᱟᱵᱚᱱ ᱯᱮ᱾